ଅଭିନନ୍ଦନ ଓ ଶୁଭେଚ୍ଛା ଜଣାଉଛି। ମୋତେ ଆଜି ସାଧାରଣତନ୍ତ୍ର ଦିବସ ବିଷୟରେ କିଛି କହିବାର ସୁଯୋଗ ମିଳିଥିବାରୁ ମୁଁ ନିଜକୁ ଧନ୍ୟ ମନେ କରୁଅଛି। ପ୍ରତିବର୍ଷ ଜାନୁଆରୀ 26କୁ ସାଧାରଣତନ୍ତ୍ର ଦିବସ ରୂପେ ପାଳନ କରୁଛୁ, କାରଣ 1950 ମସିହା ଜାନୁଆରୀ 26 ଡକ୍ଟର ଭୀମରାଓ ଆମ୍ବେଦକରଙ୍କ ଅଧ୍ୟକ୍ଷତାରେ ସମ୍ବିଧାନ ତିଆରି କରିଥିଲେ। ଏହି ସମ୍ବିଧାନ ତିଆରି କରିବା ପାଇଁ 2 ବର୍ଷ 11 ମାସ 18 ଦିନ ସମୟ ଲାଗିଥିଲା। ଆଜିର ଏହି ପବିତ୍ର ଦିବସରେ ଆମେ ଆମ ସ୍ୱାଧୀନତା ସଂଗ୍ରାମୀମାନଙ୍କର ବଳିଦାନ ସମସ୍ତଙ୍କ ପାଇଁ ଗୌରବମୟ ଦିବସ ଅଟେ। ଆଜି ଆମେ ଆମର ମୂଲ୍ୟବୋଧ ଓ ସଂସ୍କୃତି ଓ ଧର୍ମ ନିରପେକ୍ଷତାର ଅଧିକାର ଦିଆଯାଇଛି। ସମ୍ବିଧାନ ଆମକୁ ସମାନତା, ସ୍ୱାଧୀନତା ଅଧିକାର ଦେଇଛନ୍ତି। ଆପଣମାନେ ସମସ୍ତେ ଜାଣିଛନ୍ତି, ଭାରତ ସମ୍ବିଧାନରେ ବର୍ତ୍ତମାନ ସୁଦ୍ଧା 22 ଗୋଟି ଭାଷାକୁ ଜାତୀୟ ଭାଷା ରୂପେ ମାନ୍ୟତା ଦିଆଯାଇଛି। ଏହି 22 ଗୋଟି ଭାଷା ମଧ୍ୟରୁ ଆମ ସାନ୍ତାଳୀ ଭାଷା ମଧ୍ୟ 22 ଡିସେମ୍ବର 2003 ମସିହାରେ ସମ୍ବିଧାନର ଅଷ୍ଟମ ଅନୁସୂଚୀରେ ସାମିଲ କରାଯାଇଥିଲା। ଆମ ସାନ୍ତାଳୀ ଭାଷା ମଧ୍ୟ ଇଣ୍ଟରନ୍ୟାସନାଲ ଭାଷା। ଏବେ ମୁଁ ଟିକେ ସାନ୍ତାଳୀ କହିବି। ᱥᱟᱱᱟᱢ ᱠᱚᱜᱮ ᱡᱚᱦᱟᱨ᱾ ᱛᱮᱦᱮᱧᱟᱜ ᱱᱚᱣᱟ ᱫᱩᱯᱲᱩᱵ ᱟᱠᱷᱲᱟ ᱨᱮ, ᱥᱟᱱᱟᱢ ᱠᱚᱜᱮ ᱡᱚᱦᱟᱨ᱾ ᱛᱮᱦᱮᱧᱟᱜ ᱱᱚᱣᱟ ᱫᱩᱯᱲᱩᱵ ᱟᱠᱷᱲᱟ ᱨᱮ, ᱢᱟᱨᱟᱝ ᱫᱩᱯᱲᱩᱵ ᱟᱠᱷᱲᱟ ᱨᱮ ᱱᱚᱣᱟ ᱨᱤᱱᱤᱡ ᱢᱟᱨᱟᱝ ᱢᱟᱪᱮᱛ ᱟᱨ ᱢᱟᱪᱮᱛ ᱢᱟᱪᱮᱛᱟᱹᱱᱤ ᱠᱚ ᱤᱧ ᱥᱮᱫ ᱠᱷᱚᱱᱟᱜ ᱜᱚᱰ ᱡᱚᱦᱟᱨ᱾ ᱟᱨ ᱚᱱᱟ ᱥᱟᱶᱛᱮ ᱞᱩᱯᱩ ᱯᱚᱧᱪᱟᱭᱮᱛ ᱨᱤᱱᱤᱡ ᱥᱚᱨᱯᱚᱧᱪ, ᱣᱟᱨᱰ ᱢᱮᱢᱵᱟᱨ ᱟᱨ ᱟᱹᱛᱩ ᱦᱚᱲ ᱠᱚ ᱥᱟᱱᱟᱢ ᱠᱚᱜᱮ ᱤᱧ ᱥᱮᱫ ᱠᱷᱚᱱᱟᱜ ᱜᱚᱰ ᱡᱚᱦᱟᱨ᱾ ᱛᱮᱦᱮᱧ ᱫᱚ ᱥᱟᱱᱟᱢ ᱦᱚᱲ ᱜᱮᱠᱚ ᱵᱟᱰᱟᱭᱟ ᱟᱨ ᱵᱟᱰᱟᱭ ᱦᱚᱸ ᱫᱚᱨᱠᱟᱨ, ᱛᱮᱦᱮᱧ ᱫᱚ ᱥᱟᱫᱷᱟᱨᱚᱱᱚᱛᱚᱱᱛᱨᱚ ᱫᱤᱵᱚᱥ ᱠᱟᱱᱟ᱾ ᱟᱫᱚ ᱱᱚᱣᱟ ᱫᱤᱵᱚᱥ, ᱥᱟᱹᱜᱩᱱ ᱫᱤᱵᱚᱥ ᱟᱨ ᱥᱟᱹᱜᱩᱱ ᱢᱟᱦᱟ ᱨᱮ ᱵᱟᱨ ᱯᱮ ᱯᱚᱫ ᱠᱟᱛᱷᱟ ᱞᱟᱹᱭ ᱨᱮᱱᱟᱜ ᱫᱟᱣ ᱤᱧ ᱧᱟᱢ ᱟᱠᱟᱫ ᱠᱷᱟᱹᱛᱤᱨ ᱟᱹᱰᱤ ᱜᱩᱱᱢᱟᱱ ᱥᱟᱨᱦᱟᱣ᱾ ᱤᱧᱟᱹᱜ ᱧᱩᱛᱩᱢ ᱫᱚ ᱡᱚᱵᱟᱢᱚᱬᱤ ᱢᱟᱨᱰᱤ, ᱤᱧ ᱫᱚ 10 ᱠᱞᱟᱥ ᱨᱤᱧ ᱚᱞᱚᱜ ᱠᱟᱱᱟ᱾ ᱛᱮᱦᱮᱧ ᱫᱚ ᱥᱟᱫᱷᱟᱨᱚᱱᱚᱛᱚᱱᱛᱨᱚ ᱫᱤᱵᱚᱥ ᱠᱟᱱᱟ᱾ ᱵᱚᱨᱥᱚ ᱠᱮ ᱵᱚᱨᱥᱚ ᱡᱟᱱᱩᱣᱟᱨᱤ 26 ᱛᱟᱹᱨᱤᱠᱷ ᱫᱚ ᱥᱟᱫᱷᱟᱨᱚᱱᱚᱛᱚᱱᱛᱨᱚ ᱫᱤᱵᱚᱥ ᱢᱮᱱᱛᱮ ᱵᱚ ᱯᱟᱞᱚᱱᱟ᱾ ᱪᱮᱫᱟᱜ ᱟᱨ ᱪᱮᱫ ᱠᱷᱟᱹᱛᱤᱨ? ᱪᱟᱞᱟᱣᱮᱱ 1950 ᱥᱟᱞᱮ ᱡᱟᱱᱩᱣᱟᱨᱤ 26 ᱨᱮ ᱰᱚᱠᱴᱚᱨ ᱵᱷᱤᱢᱨᱟᱣ ᱟᱢᱵᱮᱫᱠᱚᱨᱟᱜ ᱫᱤᱞ ᱟᱨ ᱫᱟᱲᱮ ᱛᱮ ᱱᱚᱣᱟ ᱥᱚᱝᱵᱤᱫᱷᱟᱱᱮ ᱵᱮᱱᱟᱣ ᱞᱮᱫᱟ᱾ ᱱᱚᱣᱟ ᱥᱚᱝᱵᱤᱫᱷᱟᱱ ᱵᱮᱱᱟᱣ ᱞᱟᱹᱜᱤᱫ 2 ᱵᱚᱨᱥᱚ 11 ᱢᱟᱥ 18 ᱫᱤᱱ ᱥᱚᱢᱚᱭ ᱞᱟᱜᱟᱣ ᱞᱮᱱᱟ᱾ ᱟᱫᱚ ᱱᱚᱣᱟ ᱥᱟᱹᱜᱩᱱ ᱢᱟᱦᱟ ᱨᱮ ᱩᱱᱠᱩ ᱵᱤᱨ ᱠᱚᱣᱟᱜ ᱞᱟᱹᱲᱦᱟᱹᱭ ᱟᱨ ᱟᱠᱚᱣᱟᱜ ᱵᱚᱞᱤᱫᱟᱱ ᱥᱚᱢᱢᱟᱱ ᱵᱚᱱ ᱮᱢᱟ᱾ ᱱᱚᱣᱟ ᱥᱟᱹᱜᱩᱱ ᱢᱟᱦᱟ ᱫᱚ ᱵᱤᱨ ᱠᱚᱣᱟᱜ ᱞᱟᱹᱲᱦᱟᱹᱭ ᱟᱨ ᱟᱠᱚᱣᱟᱜ ᱵᱚᱞᱤᱫᱟᱱ ᱥᱚᱢᱢᱟᱱ ᱵᱚ ᱮᱢᱟ᱾ ᱱᱚᱣᱟ ᱥᱟᱫᱷᱟᱨᱚᱱᱛᱚᱱᱛᱨᱚ ᱫᱤᱵᱚᱥ ᱫᱚ ᱵᱷᱟᱨᱚᱛ ᱨᱮ ᱥᱟᱱᱟᱢ ᱦᱚᱲ ᱠᱚ ᱞᱟᱹᱜᱤᱫ ᱟᱹᱰᱤ ᱜᱩᱱᱢᱟᱱ ᱫᱤᱵᱚᱥ ᱠᱟᱱᱟ᱾ ᱱᱚᱣᱟ ᱫᱤᱱ ᱨᱮᱜᱮ ᱟᱵᱚᱣᱟᱜ ᱫᱟᱢᱟᱱ ᱡᱤᱱᱤᱥ ᱟᱨ ᱟᱵᱚᱣᱟᱜ ᱯᱚᱨᱚᱢᱯᱚᱨᱟ ᱥᱟᱶᱛᱮ ᱟᱯᱟᱱ ᱟᱹᱯᱤᱱ ᱦᱚᱲ ᱫᱷᱚᱨᱚᱢ ᱥᱟᱶᱛᱮ ᱟᱹᱥᱩᱞ ᱨᱮᱭᱟᱜ ᱫᱟᱣ ᱵᱚ ᱧᱟᱢ ᱟᱠᱟᱫᱼᱟ᱾ ᱟᱫᱚ ᱱᱚᱣᱟ ᱥᱚᱝᱵᱤᱫᱷᱟᱱ ᱫᱚ ᱥᱟᱱᱟᱢ ᱦᱚᱲ ᱛᱮᱜᱮ ᱵᱚᱱ ᱥᱚᱢᱢᱟᱱ ᱵᱚᱱ ᱮᱢᱟ᱾ ᱤᱱᱟᱹᱜ ᱢᱮᱱ ᱠᱟᱛᱮ ᱜᱮ ᱤᱧᱟᱹᱜ ᱨᱚᱲ ᱫᱚ ᱱᱚᱰᱮ ᱜᱮ ᱛᱷᱩᱠᱩᱢ ᱫᱚᱦᱚᱭᱮᱫᱟ᱾ ᱥᱟᱱᱟᱢ ᱠᱚ ᱡᱚᱦᱟᱨ᱾ ᱵᱷᱟᱨᱚᱛ ᱫᱤᱥᱚᱢ ᱡᱤᱛᱠᱟᱹᱨ᱾